ᱪᱚᱨᱚᱱ ᱵᱟᱹᱵᱩ ᱢᱤᱫ ᱜᱷᱟᱹᱲᱤᱡ ᱤᱧ ᱯᱷᱳᱱ ᱟᱭᱟ, ᱪᱮᱫ ᱫᱚᱨᱠᱟᱨ ᱢᱮᱱᱟᱜᱼᱟ᱾ ᱵᱟᱵᱟ, ᱵᱟᱵᱟ, ᱱᱟᱜᱼᱚᱭ ᱚᱠᱚᱭ ᱪᱚᱠᱚ ᱯᱷᱳᱱ ᱠᱟᱫᱟ᱾ ᱦᱮᱸ, ᱚᱠᱚᱭ ᱠᱟᱱᱟᱭ ᱵᱤᱴᱤ? ᱚᱠᱚᱭ ᱯᱚᱨᱮ ᱚᱠᱚᱭ ᱠᱟᱱ ᱪᱚ? ᱚ, MLA ᱥᱟᱦᱮᱵ ᱠᱟᱱᱟᱭ᱾ ᱦᱮᱸ, ᱦᱮᱞᱳ᱾ ᱦᱮᱸ, ᱦᱮᱞᱳ, ᱪᱚᱨᱚᱱ ᱵᱟᱹᱵᱩ, ᱵᱷᱟᱜᱮ ᱜᱮ ᱢᱮᱱᱟᱜ ᱢᱮᱭᱟ ᱛᱚ? ᱦᱮᱸ, ᱟᱪᱪᱷᱟ᱾ ᱢᱮᱱᱮᱫ ᱛᱟᱦᱮᱱᱤᱧ ᱪᱮᱫ, ᱱᱚᱣᱟ ᱪᱟᱸᱫᱳ ᱨᱮᱭᱟᱜ 5 ᱛᱟᱹᱨᱤᱠᱷ ᱨᱮ ᱢᱤᱫᱴᱟᱝ ᱢᱟᱨᱟᱝ ᱡᱚᱢᱮᱞᱟᱭ ᱢᱮᱱᱟᱜᱼᱟ ᱯᱟᱨᱴᱤ ᱨᱮᱭᱟᱜ᱾ ᱚᱱᱟ ᱡᱚᱢᱮᱞᱟᱭ ᱨᱮ ᱟᱢᱨᱮᱱ ᱠᱚᱲᱟ ᱠᱩᱲᱤ ᱟᱛᱮ ᱱᱤᱭᱟᱹ ᱵᱟᱨ ᱫᱚ ᱥᱟᱸᱜᱮ ᱠᱟᱛᱮ ᱢᱤᱫ ᱠᱟᱹᱴᱤᱡ ᱥᱚᱦᱚᱨ ᱥᱮᱴᱮᱨᱚᱜᱼᱟ, ᱵᱩᱡᱽ ᱠᱮᱫᱟᱢ? ᱦᱮᱸ, ᱦᱮᱸ, ᱥᱟᱸᱜᱮ ᱧᱚᱜ, ᱰᱷᱮᱨ ᱧᱚᱜ ᱠᱟᱛᱮ᱾ ᱚᱱᱟ ᱡᱚᱢᱮᱞᱟᱭ ᱨᱮ ᱯᱚᱭᱥᱟ ᱯᱟᱹᱛᱤ ᱠᱚᱫᱚ ᱟᱞᱚᱢ ᱪᱤᱱᱛᱟᱹᱭᱟ, ᱚᱱᱟ ᱡᱟᱦᱟᱸᱢ ᱢᱮᱱ ᱫᱟ ᱥᱮ, ᱚᱱᱟ ᱠᱚᱫᱚ ᱟᱞᱚᱢ ᱪᱤᱱᱛᱟᱹᱭᱟ, ᱤᱧ ᱢᱤᱱᱟᱹᱧᱟ᱾ ᱛᱚᱵᱮ ᱚᱱᱟ 5 ᱛᱟᱹᱨᱤᱠᱷ ᱨᱮ ᱡᱟᱦᱟᱸ ᱡᱚᱢᱮᱞᱟᱭ ᱢᱮᱱᱟᱜᱼᱟ, ᱚᱱᱟ ᱫᱚ ᱥᱚᱦᱚᱨ ᱥᱮᱴᱮᱨᱚᱜ ᱜᱮᱭᱟ᱾ ᱠᱟᱨᱚᱱ ᱱᱚᱣᱟ ᱫᱚ ᱥᱟᱸᱜᱮ ᱠᱚᱲᱟ ᱠᱩᱲᱤ ᱟᱛᱮ ᱢᱤᱫ ᱠᱟᱹᱴᱤᱡ ᱮᱱᱮᱡ ᱥᱮᱨᱮᱧ ᱵᱷᱟᱜᱮ ᱠᱟᱛᱮ ᱩᱫᱩᱜ ᱦᱩᱭᱩᱜ ᱛᱟᱯᱮᱭᱟ᱾ MLA ᱥᱟᱦᱮᱵ, ᱱᱤᱭᱟᱹ ᱵᱟᱨ ᱛᱮᱫ ᱫᱚ ᱤᱠᱟ ᱠᱟᱹᱧ ᱢᱮ᱾ ᱪᱮᱫᱟᱜ ᱥᱮ ᱟᱛᱳ ᱦᱚᱲ, ᱟᱛᱳ ᱢᱟᱹᱡᱷᱤ ᱢᱟᱱᱟᱣ ᱟᱠᱟᱫᱤᱧᱟ ᱠᱚ ᱮᱱᱮᱡ, ᱢᱟᱱᱮ ᱥᱮᱱᱚᱜ᱾ ᱦᱮᱸ, ᱪᱮᱫ? ᱯᱟᱨᱴᱤ ᱨᱮ ᱪᱟᱞᱟᱜ ᱮ ᱢᱟᱱᱟᱭ ᱢᱮᱭᱟ? ᱧᱮᱞᱮ ᱚᱠᱟ ᱞᱮᱠᱟᱱ ᱢᱟᱹᱡᱷᱤ ᱠᱟᱱᱟᱭ᱾ ᱱᱤᱛ ᱜᱤᱧ ᱪᱟᱞᱟᱜ ᱠᱟᱱᱟ᱾ ᱦᱮᱸ ᱢᱟᱹᱭ, ᱦᱮᱸ? ᱱᱚᱣᱟ ᱜᱮ ᱢᱟᱹᱡᱷᱤᱭᱟᱜ ᱚᱲᱟᱜ ᱠᱟᱱᱟ? ᱦᱮᱸ, ᱱᱚᱣᱟ ᱜᱮ ᱠᱟᱱᱟ᱾ ᱚᱠᱟᱭᱮᱱᱟᱭ? ᱦᱟᱱᱛᱮ ᱵᱟᱲᱜᱮ ᱥᱮᱫ ᱪᱟᱞᱟᱣ᱾ ᱦᱚᱦᱚᱭ ᱢᱮ ᱫᱩ ᱞᱚᱜᱚᱱ᱾ ᱦᱮᱸ᱾ ᱮ ᱫᱟᱫᱟ, ᱟᱵᱚ ᱚᱲᱟᱜ ᱥᱮᱫ ᱚᱠᱚᱭ ᱪᱚᱠᱚ ᱦᱮᱡ ᱟᱠᱟᱱᱟ ᱟᱨ ᱵᱟᱨᱭᱟ ᱯᱩᱞᱤᱥ ᱦᱚᱸ ᱢᱮᱱᱟᱜ ᱠᱤᱱᱟ᱾ ᱯᱩᱞᱤᱥ ᱠᱤᱱ ᱦᱮᱡ ᱟᱠᱟᱱᱟ? ᱦᱮᱸ᱾ ᱛᱚ ᱪᱚᱞᱚ ᱥᱮ᱾ ᱦᱮᱸ᱾ ᱚ, MLA ᱥᱟᱦᱮᱵ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱫᱚ ᱛᱟᱦᱞᱮ ᱱᱚᱛᱮ ᱜᱮ ᱯᱟᱨᱠᱚᱢ ᱥᱮᱫ ᱫᱩᱲᱩᱵ ᱛᱟᱵᱚᱱ᱾ ᱤᱧ ᱫᱚ ᱫᱩᱲᱩᱵ ᱞᱟᱹᱜᱤᱫ ᱫᱚ ᱵᱟᱹᱧ ᱦᱮᱡ ᱟᱠᱟᱱᱟ᱾ ᱤᱧᱟᱹᱜ ᱚᱱᱟ ᱡᱩᱢᱤᱞᱟᱭ ᱢᱤᱴᱤᱝ ᱨᱮ ᱤᱧ ᱨᱮᱱ ᱦᱚᱲ ᱪᱮᱫᱟᱜ ᱟᱢᱮᱢ ᱢᱟᱱᱟᱣ ᱟᱠᱟᱫ ᱠᱚᱣᱟ? ᱵᱟᱝᱟ MLA ᱥᱟᱦᱮᱵ, ᱤᱧ ᱫᱚ ᱢᱤᱴᱤᱝ ᱨᱮ ᱪᱟᱞᱟᱜ ᱫᱚ ᱵᱟᱹᱧ ᱢᱟᱱᱟᱣ ᱟᱠᱟᱫ ᱠᱚᱣᱟ᱾ ᱤᱧ ᱫᱚ ᱥᱟᱶᱛᱟ ᱨᱮᱱᱟᱜ ᱛᱩᱢᱫᱟᱜ ᱴᱟᱢᱟᱠ ᱟᱨ ᱟᱵᱚᱨᱮᱱ ᱛᱤᱨᱞᱟᱹ ᱠᱚ ᱮᱱᱮᱡ ᱪᱟᱞᱟᱜ ᱤᱧ ᱢᱟᱱᱟᱣ ᱟᱠᱟᱫ ᱠᱚᱣᱟ᱾ ᱟᱯᱮ ᱫᱚ ᱥᱟᱶᱛᱟ ᱥᱟᱶᱛᱟ ᱛᱮ ᱡᱚᱛᱚ ᱦᱚᱲᱟᱜ ᱵᱚᱦᱚᱜ ᱯᱮ ᱡᱚᱢ ᱪᱟᱵᱟ ᱠᱮᱫᱟ᱾ ᱟᱯᱮ ᱫᱚ ᱨᱟᱡᱽᱟᱹᱨᱤ ᱵᱟᱧᱪᱟᱣ ᱯᱮᱭᱟᱭ ᱥᱮ ᱥᱟᱶᱛᱟᱭ ᱵᱟᱧᱪᱟᱣ ᱯᱮᱭᱟ? ᱮᱢᱮᱞᱮ ᱥᱟᱦᱮᱵᱽ, ᱤᱧ ᱦᱚᱸ ᱛᱚ ᱢᱤᱫᱴᱟᱝ ᱵᱷᱳᱴᱟᱨ ᱠᱟᱹᱱᱟᱹᱧ᱾ ᱫᱟᱭᱟ ᱠᱟᱛᱮ ᱵᱟᱨᱭᱟ ᱜᱟᱱ ᱠᱩᱠᱞᱤ ᱨᱮᱱᱟᱜ ᱛᱮᱞᱟ ᱮᱢᱟᱹᱧ ᱢᱮ᱾ ᱟᱪᱪᱷᱟ, ᱪᱮᱫ ᱫᱟᱲᱮ ᱛᱮ ᱟᱢ ᱮᱢᱮ ᱦᱟᱹᱵᱤᱡ ᱮᱢ ᱯᱟᱲᱦᱟᱣ ᱮᱱᱟ? ᱟᱢ ᱢᱟ ᱛᱚ ᱵᱟᱢ ᱪᱟᱹᱠᱨᱤᱭᱟ, ᱮᱱᱛᱮ ᱨᱮᱦᱚᱸ ᱪᱤᱠᱟᱛᱮ ᱵᱟᱨ ᱛᱟᱞᱟ ᱡᱷᱩᱞᱩ ᱪᱷᱟᱫᱮᱢ ᱛᱮᱭᱟᱨ ᱠᱮᱫᱟ? ᱟᱨ ᱪᱤᱠᱟ ᱛᱮᱜᱮ ᱵᱟᱝ ᱯᱩᱱᱭᱟᱹ ᱪᱟᱠᱟ ᱜᱟᱹᱰᱤ ᱛᱮᱢ ᱫᱟᱬᱟᱱ ᱠᱟᱱᱟ? ᱚᱱᱟ ᱫᱚ ᱤᱧᱟᱹᱜ ᱫᱟᱲᱮ ᱛᱮ ᱟᱨ ᱚᱱᱟ ᱡᱟᱴᱩᱠᱩ ᱵᱷᱟᱛᱟ ᱠᱚᱧ ᱧᱟᱢᱟ᱾ ᱵᱟᱝᱟ ᱮᱢᱮᱞᱮ ᱥᱟᱦᱮᱵᱽ, ᱥᱟᱶᱛᱟ ᱫᱟᱲᱮ ᱵᱟᱝᱠᱷᱟᱱ ᱟᱢᱟᱜ ᱫᱟᱲᱮ ᱛᱮᱫᱚᱢ ᱚᱦᱚ ᱠᱮᱭᱟ᱾ ᱥᱟᱶᱛᱟ ᱫᱟᱲᱮ ᱛᱮᱜᱮ ᱟᱢ ᱫᱚ ᱮᱢᱮ ᱦᱟᱹᱵᱤᱡ ᱮᱢ ᱯᱟᱲᱦᱟᱣ ᱟᱠᱟᱱᱟ᱾ ᱟᱨ ᱚᱱᱟ ᱥᱟᱶᱛᱟ ᱫᱟᱲᱮ ᱛᱮᱜᱮ ᱟᱢ ᱫᱚ ᱱᱤᱛ ᱦᱟᱹᱵᱤᱡ ᱮᱢᱮᱞᱮ ᱢᱮᱱᱟᱢᱟ᱾ ᱟᱨ ᱚᱱᱟ ᱠᱷᱚᱱ ᱜᱮ ᱵᱷᱟᱛᱟ ᱢᱮᱱᱢᱮ, ᱠᱷᱟᱛᱟ ᱢᱮᱱᱢᱮ, ᱟᱨ ᱚᱱᱟ ᱵᱷᱟᱛᱟ ᱠᱷᱟᱛᱟ ᱠᱷᱚᱱ ᱜᱮ ᱚᱱᱟ ᱵᱟᱨ ᱛᱟᱞᱟ ᱪᱩᱞᱤ ᱫᱟᱞᱟᱱ, ᱯᱩᱱ ᱪᱟᱠᱟ ᱜᱟᱹᱰᱤ ᱮᱢᱟᱱ ᱮᱢᱟᱱ ᱫᱚ᱾ ᱟᱭ ᱢᱟᱹᱡᱷᱤ ᱦᱚᱯᱚᱱ, ᱢᱚᱪᱟ ᱥᱟᱢᱵᱲᱟᱣ ᱠᱟᱛᱮ ᱠᱟᱛᱷᱟᱢ ᱨᱚᱲᱟ᱾ ᱤᱠᱟᱹ ᱠᱟᱹᱧ ᱢᱮ ᱥᱟᱦᱮᱵᱽ, ᱤᱧ ᱛᱚ ᱢᱩᱨᱠᱷᱩ ᱥᱩᱨᱠᱷᱩ ᱦᱚᱲ᱾ ᱡᱟᱦᱟᱱᱟᱜ ᱡᱩᱫᱤᱧ ᱢᱮᱱ ᱯᱟᱨᱚᱢ ᱟᱠᱟᱫᱟ, ᱮᱱᱠᱷᱟᱱ ᱟᱢ ᱴᱷᱮᱱ ᱤᱠᱟᱹᱧ ᱠᱚᱭ ᱠᱟᱱᱟ᱾ ᱛᱚᱵᱮ ᱫᱟᱭᱟ ᱠᱟᱛᱮ ᱵᱟᱨᱭᱟ ᱜᱟᱱ ᱠᱟᱛᱷᱟ ᱟᱸᱡᱚᱢ ᱛᱚᱨᱟᱭ ᱛᱤᱧ᱾ ᱟᱪᱪᱷᱟ, ᱢᱤᱴᱤᱝ ᱨᱮᱢᱟ ᱡᱚᱛᱚ ᱡᱟᱹᱛᱤ ᱨᱮᱱ ᱦᱚᱲ ᱜᱮᱠᱚ ᱪᱟᱞᱟᱜᱼᱟ, ᱢᱮᱱᱠᱷᱟᱱ ᱪᱮᱫᱟᱜ ᱥᱟᱶᱛᱟ ᱨᱮᱱᱟᱜ ᱛᱩᱢᱫᱟᱜ ᱴᱟᱢᱟᱠ ᱜᱮ ᱥᱟᱰᱮᱭᱟ? ᱪᱮᱫᱟᱜ ᱟᱵᱚ ᱥᱟᱶᱛᱟ ᱨᱮᱱ ᱛᱤᱨᱞᱟᱹ ᱜᱮᱠᱚ ᱮᱱᱮᱡᱼᱟ? ᱵᱟᱝᱟ ᱥᱟᱦᱮᱵᱽ, ᱤᱧ ᱵᱟᱧᱪᱟᱣ ᱛᱟᱦᱮᱱ ᱵᱷᱳᱨ ᱫᱚ ᱱᱚᱣᱟ ᱫᱚ ᱚᱦᱚᱧ ᱧᱮᱞ ᱥᱟᱦᱟᱣ ᱠᱮᱭᱟ, ᱚᱦᱚᱧ ᱧᱮᱞ ᱥᱟᱦᱟᱣ ᱠᱮᱭᱟ᱾ ᱡᱟᱦᱟᱸᱭ ᱥᱟᱶᱛᱟ ᱟᱭᱳ ᱨᱮᱱᱟᱜ ᱠᱚᱞᱮ ᱵᱟᱞᱮ ᱨᱮᱵᱚᱱ ᱠᱷᱤᱸᱰᱩ ᱦᱟᱨᱟᱭᱮᱱᱟ, ᱛᱮᱦᱮᱧ ᱩᱱᱤ ᱥᱟᱶᱛᱟ ᱟᱭᱳ ᱜᱮ ᱰᱟᱦᱟᱨ ᱰᱷᱩᱲᱤ ᱨᱮᱠᱚ ᱠᱚᱞᱥᱟ ᱞᱚᱴᱚᱢᱮᱭᱟ᱾ ᱱᱚᱣᱟ ᱫᱚ ᱚᱦᱚᱧ ᱧᱮᱞ ᱥᱟᱦᱟᱣ ᱠᱮᱭᱟ ᱮᱢᱮᱞᱮ ᱥᱟᱦᱮᱵᱽ, ᱱᱚᱣᱟ ᱫᱚ ᱚᱦᱚᱧ ᱧᱮᱞ ᱥᱟᱦᱟᱣ ᱠᱮᱭᱟ᱾ ᱟᱵᱚᱨᱮᱱ ᱯᱩᱨᱩᱫᱷᱩᱞ ᱠᱚ ᱱᱤᱛ ᱦᱚᱸᱠᱚ ᱞᱟᱹᱭᱟ, ᱛᱩᱢᱫᱟᱜ ᱴᱟᱢᱟᱠ ᱫᱚ ᱥᱟᱰᱮᱭᱟ ᱫᱷᱚᱨᱚᱢ ᱟᱠᱷᱲᱟ ᱨᱮ, ᱛᱩᱢᱫᱟᱜ ᱴᱟᱢᱟᱠ ᱫᱚ ᱥᱟᱰᱮᱭᱟ ᱡᱟᱦᱮᱨ ᱜᱟᱲ ᱨᱮ, ᱛᱩᱢᱫᱟᱜ ᱴᱟᱢᱟᱠ ᱫᱚ ᱥᱟᱰᱮᱭᱟ ᱥᱟᱹᱜᱩᱱ ᱵᱟᱯᱞᱟ ᱨᱮ, ᱛᱩᱢᱫᱟᱜ ᱴᱟᱢᱟᱠ ᱫᱚ ᱥᱟᱰᱮᱭᱟ ᱞᱟᱜᱽᱲᱮ ᱟᱠᱷᱲᱟ ᱨᱮ᱾ ᱟᱨ ᱚᱱᱟ ᱟᱸᱡᱚᱢ ᱛᱮ ᱥᱚᱨᱚᱜᱽᱯᱩᱨᱤ ᱠᱷᱚᱱ ᱵᱚᱸᱜᱟ ᱵᱩᱨᱩ ᱠᱚ ᱛᱚᱲᱮ ᱥᱩᱛᱟᱢ ᱛᱮ ᱱᱚᱣᱟ ᱢᱚᱧᱪᱚᱯᱩᱨᱤ ᱛᱮᱠᱚ ᱟᱬᱜᱚ ᱦᱤᱡᱩᱜᱼᱟ᱾ ᱟᱨ ᱛᱤᱨᱞᱟᱹ ᱠᱚᱫᱚ ᱫᱷᱚᱨᱚᱢ ᱟᱠᱷᱲᱟ ᱠᱚ ᱥᱟᱹᱠᱷᱤ ᱥᱚᱵᱷᱟᱭᱟ, ᱰᱟᱦᱟᱨ ᱫᱷᱩᱲᱤ ᱨᱮᱫᱚ ᱵᱟᱝ, ᱰᱟᱦᱟᱨ ᱫᱷᱩᱲᱤ ᱨᱮᱫᱚ ᱵᱟᱝ᱾ ᱤᱠᱟᱹ ᱠᱟᱹᱧ ᱢᱮ ᱢᱟᱹᱡᱷᱤ ᱦᱚᱯᱚᱱ, ᱚᱱᱟ ᱨᱟᱡᱽᱟᱹᱨᱤ ᱨᱮᱭᱟᱜ ᱥᱤᱭᱟᱹᱡᱟᱹᱨᱤ ᱛᱤᱧ ᱟᱸᱫᱷᱟ ᱞᱮᱱᱛᱮ ᱥᱟᱶᱛᱟ ᱟᱭᱳ ᱨᱮᱭᱟᱜ ᱠᱟᱛᱷᱟ ᱫᱚᱧ ᱦᱤᱲᱤᱧ ᱪᱟᱵᱟ ᱞᱮᱫᱟ, ᱦᱤᱲᱤᱧ ᱪᱟᱵᱟ ᱞᱮᱫᱟ᱾ ᱵᱟᱝᱟ ᱮᱢᱮᱞᱮ ᱥᱟᱦᱮᱵᱽ, ᱱᱚᱝᱠᱟ ᱫᱚ ᱟᱞᱚᱢ ᱱᱮᱦᱚᱨᱚᱜᱼᱟ᱾ ᱛᱮᱦᱮᱧ ᱟᱢ ᱛᱮ ᱟᱢᱟᱜ ᱵᱷᱩᱞᱮᱢ ᱵᱩᱡᱷᱟᱹᱣ ᱧᱟᱢ ᱠᱮᱫᱟ, ᱱᱚᱣᱟ ᱜᱮ ᱟᱹᱰᱤ ᱢᱟᱨᱟᱝ ᱠᱟᱛᱷᱟ᱾